ᱤᱧ ᱪᱷᱳᱴᱳᱞᱟᱞ ᱜᱚᱢᱠᱮ ᱟᱨ ᱟᱯᱮ ᱯᱮ ᱧᱮᱞᱮᱫ ᱪᱷᱳᱴᱳᱞᱟᱞ ᱜᱚᱢᱠᱮ ᱤᱭᱩᱴᱤᱭᱩᱵᱽ ᱪᱮᱱᱮᱞ᱾ ᱛᱮᱦᱮᱧᱟᱜ ᱠᱞᱟᱥ ᱫᱚ ᱥᱟᱱᱛᱟᱞᱤ ᱪᱮᱫ ᱞᱮᱠᱟᱛᱮ ᱵᱚ ᱨᱚᱲᱟ ᱟᱨ ᱵᱚ ᱚᱞ ᱵᱚ ᱪᱮᱫᱟ, ᱚᱱᱟ ᱜᱮ ᱛᱮᱦᱮᱧ ᱵᱚᱱ ᱟᱞᱳᱪᱚᱱᱟᱭᱟ᱾ ᱫᱮᱞᱟ ᱛᱟᱦᱞᱮ ᱠᱞᱟᱥ ᱵᱚ ᱮᱛᱚᱦᱚᱵ ᱠᱟᱜ ᱞᱮᱜᱮ᱾ ᱤᱝᱞᱤᱥ, ᱦᱤᱱᱫᱤ ᱟᱨ ᱱᱚᱣᱟ ᱫᱚ ᱥᱟᱱᱛᱟᱞᱤ᱾ ᱢᱮᱱᱫᱚ ᱱᱚᱣᱟ ᱫᱚ ᱤᱝᱞᱤᱥ ᱛᱮᱧ ᱚᱞ ᱟᱠᱟᱫᱼᱟ, ᱱᱚᱣᱟ ᱫᱚ ᱦᱤᱱᱫᱤ ᱛᱮ, ᱟᱨ ᱱᱚᱣᱟ ᱫᱚ ᱥᱟᱱᱛᱟᱞᱤ ᱛᱮ, ᱟᱨ ᱱᱚᱣᱟ ᱫᱚ ᱥᱟᱱᱛᱟᱞᱤ ᱨᱮᱭᱟᱜ ᱩᱪᱪᱟᱨᱚᱱ ᱛᱮ, ᱴᱷᱤᱠ ᱜᱮᱭᱟ? ᱟᱯᱮ ᱠᱚ ᱵᱩᱡᱷᱟᱹᱣ ᱞᱟᱹᱜᱤᱫ ᱛᱮ ᱱᱚᱝᱠᱟ ᱫᱚᱧ ᱚᱞ ᱟᱠᱟᱫᱼᱟ᱾ ᱡᱮᱭᱥᱮ ᱱᱚᱣᱟ ᱫᱚ ᱮᱢ ᱠᱟᱱᱟ, ᱮᱢ ᱫᱚ ᱦᱤᱱᱫᱤ ᱛᱮᱫᱚ ᱪᱮᱫ ᱠᱚ ᱢᱮᱛᱟᱜ ᱠᱟᱱᱟ? ᱦᱩᱸ ᱠᱚ ᱢᱮᱛᱟᱜ ᱠᱟᱱᱟ, ᱦᱩᱸ᱾ ᱟᱨ ᱥᱟᱱᱛᱟᱞᱤ ᱛᱮᱫᱚ ᱤᱧ ᱠᱟᱱᱟ ᱱᱚᱣᱟ ᱫᱚ, ᱤᱧ᱾ ᱱᱚᱣᱟ ᱫᱚ ᱥᱟᱱᱛᱟᱞᱤ ᱨᱮᱭᱟᱜ ᱩᱪᱪᱟᱨᱚᱱ ᱛᱮᱧ ᱚᱞ ᱠᱟᱜᱼᱟ, ᱴᱷᱤᱠ ᱜᱮᱭᱟ? ᱚᱱᱠᱟ ᱜᱮ ᱦᱩᱭᱩᱜ ᱠᱟᱱᱟ ᱟᱨ, ᱟᱨ ᱫᱚ ᱦᱮᱸ, ᱥᱟᱱᱛᱟᱞᱤ ᱛᱮᱫᱚ ᱢᱮᱱᱟᱜ᱾ ᱟᱫᱚ ᱥᱟᱱᱛᱟᱞᱤ ᱨᱮᱭᱟᱜ ᱩᱪᱪᱟᱨᱚᱱ ᱛᱮᱧ ᱚᱞ ᱠᱟᱜᱼᱟ, ᱤᱧ ᱨᱮᱭᱟᱜ ᱩᱪᱪᱟᱨᱚᱱ, ᱴᱷᱤᱠ ᱜᱮᱭᱟ? ᱢᱮᱱᱟᱜ᱾ ᱱᱚᱣᱟ ᱫᱚ ᱮᱨᱟᱭᱤᱡᱽ ᱠᱟᱱᱟ, ᱮᱨᱟᱭᱤᱡᱽ ᱢᱟᱱᱮ ᱩᱴᱷᱟᱱᱟ, ᱵᱮᱨᱮᱫ᱾ ᱱᱚᱣᱟ ᱫᱚ ᱵᱮᱨᱮᱫ ᱨᱮᱭᱟᱜ ᱩᱪᱪᱟᱨᱚᱱ ᱦᱤᱱᱫᱤ ᱛᱤᱧ ᱚᱞ ᱟᱠᱟᱫᱼᱟ᱾ ᱚᱱᱠᱟ ᱜᱮ ᱦᱩᱭᱩᱜ ᱠᱟᱱᱟ ᱱᱚᱣᱟ ᱫᱚ ᱵᱤᱭᱟᱨ, ᱵᱤᱭᱟᱨ ᱢᱟᱱᱮ ᱥᱟᱦᱟᱱᱟ, ᱴᱷᱤᱠ ᱜᱮᱭᱟ? ᱥᱟᱱᱛᱟᱲᱤ ᱛᱮ ᱡᱟᱦᱟᱸ ᱵᱚ ᱢᱮᱛᱟᱜᱼᱟ ᱥᱟᱦᱟᱣ, ᱚᱱᱟᱜᱮ ᱥᱟᱱᱛᱟᱲᱤ ᱨᱮᱭᱟᱜ ᱩᱪᱪᱟᱨᱚᱱ ᱤᱧ ᱚᱞ ᱠᱟᱜᱼᱟ ᱫᱮᱵᱽᱱᱟᱜᱚᱨᱤ ᱛᱮ᱾ ᱱᱚᱣᱟ ᱫᱚ ᱵᱤᱴ ᱠᱟᱱᱟ, ᱵᱤᱴ ᱢᱟᱱᱮ ᱯᱤᱴᱱᱟ, ᱯᱤᱴᱱᱟ ᱢᱟᱱᱮ ᱥᱟᱱᱛᱟᱲᱤ ᱛᱮᱫᱚ ᱫᱟᱞ ᱠᱚ ᱢᱮᱛᱟᱜᱼᱟ, ᱴᱷᱤᱠ ᱜᱮᱭᱟ? ᱫᱟᱞ, ᱚᱱᱟ ᱫᱟᱞ ᱨᱮᱭᱟᱜ ᱩᱪᱪᱟᱨᱚᱱ ᱦᱤᱱᱫᱤ ᱛᱤᱧ ᱚᱞ ᱟᱠᱟᱫᱼᱟ᱾ ᱟᱫᱚ ᱵᱤᱠᱟᱢ ᱢᱟᱱᱮ ᱦᱳᱱᱟ, ᱦᱩᱭᱩᱜ, ᱴᱷᱤᱠ ᱜᱮᱭᱟ? ᱥᱟᱱᱛᱟᱲᱤ ᱛᱮᱫᱚ ᱦᱩᱭᱩᱜ᱾ ᱚᱱᱠᱟ ᱜᱮ ᱦᱩᱭᱩᱜ ᱠᱟᱱᱟ ᱵᱤᱜᱤᱱ ᱢᱟᱱᱮ ᱥᱩᱨᱩ ᱠᱟᱨᱱᱟ, ᱢᱟᱱᱮ ᱮᱛᱚᱦᱚᱵ, ᱡᱟᱦᱟᱸ ᱫᱚ ᱮᱛᱚᱦᱚᱵ, ᱴᱷᱤᱠ ᱜᱮᱭᱟ? ᱵᱮᱱᱰ ᱢᱟᱱᱮ ᱡᱷᱩᱠᱱᱟ, ᱢᱟᱱᱮ ᱱᱚᱜᱼᱚ ᱱᱚᱝᱠᱟ, ᱴᱷᱤᱠ ᱜᱮᱭᱟ? ᱚᱱᱟ ᱠᱚ ᱢᱮᱛᱟᱜ ᱠᱟᱱᱟ ᱡᱷᱩᱠᱱᱟ᱾ ᱩᱸᱜᱩᱫ, ᱴᱷᱤᱠ ᱜᱮᱭᱟ? ᱡᱟᱦᱟᱸ ᱫᱚ ᱩᱸᱜᱩᱫ ᱠᱟᱱᱟ, ᱚᱱᱟ ᱫᱚ ᱥᱟᱱᱛᱟᱲᱤ ᱨᱮᱭᱟᱜ ᱩᱪᱪᱟᱨᱚᱱ, ᱱᱚᱣᱟ ᱨᱮ ᱩᱸᱜᱩᱫ ᱨᱮᱭᱟᱜ ᱩᱪᱪᱟᱨᱚᱱ ᱧᱟᱢ ᱠᱟᱜᱼᱟ᱾ ᱱᱚᱣᱟ ᱫᱚ ᱵᱟᱭᱤᱱᱰ ᱠᱟᱱᱟ, ᱵᱟᱸᱫᱷᱱᱟ, ᱡᱟᱦᱟᱸ ᱫᱚ ᱛᱚᱞ ᱠᱚ ᱢᱮᱛᱟᱜ ᱠᱟᱱᱟ ᱥᱟᱱᱛᱟᱲᱤ ᱛᱮ, ᱴᱷᱤᱠ ᱜᱮᱭᱟ? ᱵᱟᱭᱤᱴ ᱢᱟᱱᱮ ᱠᱟᱴᱱᱟ, ᱥᱟᱱᱛᱟᱲᱤ ᱛᱮᱫᱚ ᱜᱮᱫ, ᱴᱷᱤᱠ ᱜᱮᱭᱟ? ᱵᱞᱮᱰ ᱢᱟᱱᱮ ᱠᱷᱩᱱ ᱵᱟᱦᱟᱱᱟ, ᱢᱟᱱᱮ ᱡᱟᱦᱟᱸ ᱫᱚ ᱢᱟᱭᱟᱢ ᱞᱤᱸᱜᱤᱜ ᱠᱟᱱᱟ, ᱴᱷᱤᱠ ᱜᱮᱭᱟ, ᱱᱚᱣᱟ ᱫᱚ ᱢᱟᱭᱟᱢ ᱞᱤᱸᱜᱤᱜ ᱠᱟᱱᱟ᱾ ᱵᱨᱮᱠ ᱢᱟᱱᱮ ᱛᱳᱲᱱᱟ, ᱡᱟᱦᱟᱸ ᱫᱚ ᱥᱟᱱᱛᱟᱲᱤ ᱛᱮ ᱨᱟᱹᱯᱩᱫ ᱵᱚᱱ ᱢᱮᱛᱟᱜ ᱠᱟᱱᱟ᱾ ᱵᱨᱤᱝ, ᱵᱨᱤᱝ ᱢᱟᱱᱮ ᱞᱟᱱᱟ, ᱥᱟᱱᱛᱟᱲᱤ ᱛᱮᱫᱚ ᱟᱹᱜᱩ, ᱴᱷᱤᱠ ᱜᱮᱭᱟ, ᱥᱟᱱᱛᱟᱲᱤ ᱛᱮᱫᱚ ᱟᱹᱜᱩ᱾ ᱵᱤᱞᱰ ᱵᱟᱱᱟᱱᱟ, ᱡᱟᱦᱟᱸ ᱫᱚ ᱥᱟᱱᱛᱟᱲᱤ ᱛᱮᱫᱚ ᱵᱮᱱᱟᱣ ᱵᱚᱱ ᱢᱮᱛᱟᱜ ᱠᱟᱱᱟ, ᱵᱮᱱᱟᱣ᱾ ᱵᱟᱨᱱ ᱢᱟᱱᱮ ᱡᱟᱞᱱᱟ᱾ ᱟᱛᱟᱨ, ᱥᱟᱱᱛᱟᱲᱤ ᱛᱮᱫᱚ ᱟᱛᱟᱨ᱾ ᱵᱟᱨᱥᱴ ᱯᱷᱚᱴ ᱡᱟᱱᱟ, ᱟᱫᱚ ᱯᱚᱥᱟᱜ, ᱴᱷᱤᱠ ᱜᱮᱭᱟ, ᱯᱚᱥᱟᱜ ᱵᱚ ᱢᱮᱛᱟᱜ ᱠᱟᱱᱟ ᱥᱟᱱᱛᱟᱲᱤ ᱛᱮᱫᱚ᱾ ᱵᱟᱭ ᱢᱟᱱᱮ ᱠᱷᱟᱹᱨᱤᱫᱱᱟ, ᱦᱤᱱᱫᱤ ᱛᱮᱫᱚ ᱪᱮᱫ? ᱵᱟᱭ ᱫᱚ ᱠᱷᱟᱹᱨᱤᱫᱱᱟ, ᱥᱟᱱᱛᱟᱲᱤ ᱛᱮᱫᱚ ᱠᱤᱨᱤᱧ ᱵᱚ ᱢᱮᱛᱟᱜ ᱠᱟᱱᱟ᱾ ᱠᱮᱪ ᱢᱟᱱᱮ ᱯᱟᱠᱟᱲᱱᱟ, ᱡᱟᱦᱟᱸ ᱫᱚ ᱟᱛᱟᱝ ᱵᱚ ᱢᱮᱛᱟᱜ ᱠᱟᱱᱟ ᱥᱟᱱᱛᱟᱲᱤ ᱛᱮᱫᱚ, ᱴᱷᱤᱠ ᱜᱮᱭᱟ᱾ ᱪᱩᱡᱽ ᱢᱟᱱᱮ ᱪᱩᱱᱱᱟ, ᱵᱟᱪᱷᱟᱣ ᱵᱚ ᱢᱮᱛᱟᱜ ᱠᱟᱱᱟ ᱥᱟᱱᱛᱟᱲᱤ ᱛᱮᱫᱚ᱾ ᱢᱟᱱᱮ ᱪᱟᱲᱱᱟ, ᱡᱟᱦᱟᱸ ᱫᱚ ᱫᱮᱡᱚᱜ, ᱴᱷᱤᱠ ᱜᱮᱭᱟ, ᱚᱱᱟ ᱫᱚ ᱫᱮᱵᱽᱱᱟᱜᱚᱨᱤ ᱛᱮ ᱫᱮᱡᱚᱜ, ᱴᱷᱤᱠ ᱜᱮᱭᱟ᱾ ᱱᱚᱣᱟ ᱫᱚ ᱠᱟᱢ ᱢᱟᱱᱮ ᱟᱱᱟ, ᱦᱤᱱᱫᱤ ᱛᱮᱫᱚ ᱟᱱᱟ, ᱥᱟᱱᱛᱟᱲᱤ ᱛᱮᱫᱚ ᱦᱤᱡᱩᱜ᱾ ᱱᱚᱣᱟ ᱫᱚ ᱠᱚᱥᱴ ᱢᱟᱱᱮ ᱫᱟᱢ ᱞᱟᱜᱽᱱᱟ᱾ ᱱᱚᱣᱟ ᱫᱚ ᱪᱮᱫ ᱠᱟᱱᱟ? ᱠᱚᱥᱴ, COST, cost ᱢᱟᱱᱮ ᱫᱟᱢ ᱞᱟᱜᱽᱱᱟ, ᱥᱟᱱᱛᱟᱲᱤ ᱛᱮᱫᱚ ᱡᱟᱦᱟᱸ ᱫᱚ ᱫᱟᱢ ᱵᱚᱱ ᱢᱮᱛᱟᱜ ᱠᱟᱱᱟ, ᱴᱷᱤᱠ ᱜᱮᱭᱟ᱾ ᱱᱚᱣᱟ ᱫᱚ ᱠᱟᱴ ᱠᱟᱱᱟ, CUAT, ᱠᱟᱴ ᱢᱟᱱᱮ ᱠᱟᱴᱱᱟ, ᱡᱟᱦᱟᱸ ᱫᱚ ᱜᱟᱦᱫᱤᱡᱽ ᱵᱚ ᱢᱮᱛᱟᱜ ᱠᱟᱱᱟ, ᱴᱷᱤᱠ ᱜᱮᱭᱟ, ᱜᱟᱦᱫᱤᱡᱽ᱾ ᱱᱚᱣᱟ ᱫᱚ ᱰᱤᱞ ᱢᱟᱱᱮ DEL, DL ᱢᱟᱱᱮ ᱵᱮᱪᱱᱟ, ᱢᱟᱱᱮ ᱟᱹᱠᱷᱨᱤᱧ, ᱴᱷᱤᱠ ᱜᱮᱭᱟ᱾ ᱱᱚᱣᱟ ᱫᱚ ᱰᱤᱜᱽ ᱠᱟᱱᱟ, DIG, ᱰᱤᱜᱽ ᱢᱟᱱᱮ ᱠᱷᱩᱫᱽᱱᱟ, ᱡᱟᱦᱟᱸ ᱫᱚ ᱥᱟᱱᱛᱟᱲᱤ ᱛᱮᱫᱚ ᱞᱟ ᱵᱚ ᱢᱮᱛᱟᱜ ᱠᱟᱱᱟ᱾ ᱚᱱᱠᱟ ᱜᱮ ᱦᱩᱭᱩᱜ ᱠᱟᱱᱟ ᱰᱩ ᱢᱟᱱᱮ ᱠᱟᱨᱱᱟ, ᱥᱟᱱᱛᱟᱲᱤ ᱛᱮᱫᱚ ᱟᱨ ᱪᱩ ᱵᱚ ᱢᱮᱛᱟᱜ ᱠᱟᱱᱟ᱾ ᱱᱚᱣᱟ ᱫᱚ ᱰᱨᱚ ᱠᱟᱱᱟ, DRAW, ᱰᱨᱚ ᱢᱟᱱᱮ ᱠᱷᱤᱪᱱᱟ, ᱢᱟᱱᱮ ᱜᱷᱟᱭ, ᱴᱷᱤᱠ ᱜᱮᱭᱟ᱾ ᱪᱮᱫ? ᱱᱚᱣᱟ ᱫᱚ ᱜᱷᱟᱹᱭ ᱠᱟᱱᱟ᱾